ᱯᱟᱹᱨᱤᱥ ᱯᱟᱹᱨᱤᱥ ᱵᱟᱯᱞᱟ ᱢᱮᱱᱫᱚ ᱵᱚᱭᱦᱟ ᱵᱚᱭᱦᱟ ᱵᱷᱤᱛᱤᱨ ᱨᱮ ᱵᱟᱯᱞᱟ ᱞᱮᱠᱟ ᱥᱚᱢᱟᱱ ᱦᱩᱭᱩᱜ ᱠᱟᱱᱟ᱾ ᱟᱨ ᱱᱤᱛ ᱨᱤᱱ ᱡᱩᱣᱟᱹᱱ ᱠᱚ ᱱᱚᱣᱟ ᱠᱟᱛᱷᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱪᱮ ᱛᱤᱱᱟᱹᱜ ᱜᱟᱱ ᱢᱟᱹᱡᱷᱤ ᱵᱟᱵᱟ ᱠᱚᱦᱚᱸ ᱢᱮᱱᱟᱜ ᱠᱚᱣᱟ, ᱱᱩᱠᱩ ᱦᱚᱸ ᱱᱚᱣᱟ ᱠᱟᱛᱷᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱱᱚᱝᱠᱟᱱ ᱜᱷᱚᱴᱚᱱᱟ ᱧᱮᱞ ᱧᱟᱢ ᱞᱮᱱᱟ, ᱡᱟᱦᱟᱸ ᱫᱚ ᱠᱤᱧᱡᱷᱤᱨ ᱦᱚᱱᱚᱛ ᱨᱮᱱᱟᱝ ᱥᱤᱠᱟᱹᱵᱮᱲᱟ ᱟᱹᱛᱩ ᱨᱮ ᱪᱟᱞᱟᱣᱮᱱ ᱢᱮ 15 ᱛᱟᱹᱨᱤᱠᱷ ᱦᱤᱞᱳᱜ, ᱡᱟᱦᱟᱸ ᱫᱚ ᱱᱚᱣᱟ ᱨᱮᱱᱟᱝ ᱢᱤᱫ ᱵᱤᱪᱟᱹᱨ ᱦᱩᱭ ᱞᱮᱱᱟ᱾ ᱟᱨ ᱚᱱᱟ ᱵᱤᱪᱟᱹᱨ ᱨᱮᱜᱮ ᱡᱟᱦᱟᱸᱭ ᱢᱟᱹᱡᱷᱤ ᱵᱟᱵᱟ ᱱᱩᱠᱤᱱᱮ ᱪᱟᱸᱜᱟ ᱫᱟᱜ ᱞᱮᱫ ᱠᱤᱱᱟ, ᱩᱱᱤ ᱢᱟᱹᱡᱷᱤ ᱵᱟᱵᱟ ᱠᱚ ᱱᱤᱢ ᱰᱷᱟᱹᱨᱣᱟᱹᱜ ᱞᱮᱫᱮᱭᱟ ᱟᱨ ᱠᱚᱲᱟ ᱠᱩᱲᱤ ᱫᱚ ᱯᱷᱮᱨᱟᱨ ᱞᱮᱱᱟ ᱠᱤᱱ᱾ ᱚᱱᱟ ᱱᱤᱢ ᱰᱷᱟᱹᱨᱣᱟᱹ ᱜᱮᱠᱚ ᱦᱚᱞᱟ ᱠᱚ ᱚᱪᱚᱜ ᱨᱩᱣᱟᱹᱲ ᱟᱠᱟᱫᱼᱟ᱾ ᱜᱷᱚᱴᱚᱱᱟ ᱵᱚ ᱵᱟᱲᱟᱭ ᱜᱮᱭᱟ ᱫᱚ, ᱪᱟᱞᱟᱣᱮᱱ ᱯᱷᱮᱵᱽᱨᱩᱣᱟᱨᱤ ᱢᱟᱥ ᱨᱮ ᱥᱚᱨᱮᱱ ᱠᱚᱲᱟ, ᱡᱟᱦᱟᱸᱭ ᱫᱚ ᱴᱩᱰᱩ ᱠᱚᱲᱟ ᱞᱟᱹᱭ ᱠᱟᱛᱮᱫ ᱵᱟᱹᱦᱩᱭ ᱟᱹᱜᱩ ᱞᱮᱫᱮᱭᱟ ᱵᱤᱥᱩᱭ ᱵᱞᱚᱠ ᱥᱩᱨ ᱠᱷᱚᱱ᱾ ᱟᱨ ᱩᱱᱠᱤᱱᱟᱜ ᱜᱮ ᱡᱟᱦᱟᱸᱭ ᱢᱟᱹᱡᱷᱤ ᱢᱮᱱᱟᱜ ᱟᱠᱟᱫᱮᱭᱟ, ᱩᱱᱤ ᱢᱟᱹᱡᱷᱤ ᱫᱚ ᱵᱟᱭ ᱪᱟᱸᱜᱟ ᱫᱟᱜ ᱞᱮᱫ ᱠᱤᱱᱟ, ᱟᱨ ᱢᱟᱨᱮ ᱢᱟᱹᱡᱷᱤ ᱡᱟᱦᱟᱸᱭ ᱯᱷᱩᱨᱞᱟᱹᱭ ᱥᱚᱨᱮᱱ ᱢᱮᱱᱟᱜ ᱟᱠᱟᱫᱮᱭᱟ, ᱩᱱᱤ ᱦᱚᱛᱮ ᱛᱮᱜᱮ ᱪᱟᱸᱜᱟ ᱫᱟᱜ ᱦᱩᱭ ᱞᱮᱱᱟ᱾ ᱤᱱᱟᱹ ᱛᱟᱭᱚᱢ ᱵᱤᱪᱟᱹᱨᱤᱭᱟᱹ ᱠᱚᱠᱚ ᱫᱩᱲᱩᱵ ᱞᱮᱱᱟ, ᱵᱤᱪᱟᱹᱨ ᱠᱮᱜᱼᱟ ᱠᱚ ᱫᱚ ᱡᱟᱦᱟᱸᱭ ᱢᱟᱨᱮ ᱢᱟᱹᱡᱷᱤ ᱪᱟᱸᱜᱟ ᱫᱟᱜ ᱟᱠᱟᱫ ᱠᱤᱱᱟᱭ, ᱩᱱᱤ ᱢᱟᱨᱮ ᱢᱟᱹᱡᱷᱤ ᱵᱚ ᱱᱤᱢ ᱰᱷᱟᱹᱨᱣᱟᱹᱜ ᱮᱭᱟ, ᱥᱟᱶᱛᱮ ᱩᱱᱤ ᱠᱚᱲᱟ ᱠᱩᱲᱤ ᱦᱚᱸᱵᱚ ᱱᱤᱢ ᱰᱷᱟᱹᱨᱣᱟᱹᱜ ᱠᱤᱱᱟ᱾ ᱟᱨ ᱟᱠᱚ ᱠᱚ ᱱᱤᱢ ᱰᱷᱟᱹᱨᱣᱟᱹᱜ ᱞᱮᱫ ᱠᱚᱣᱟ᱾ ᱢᱮᱱᱠᱷᱟᱱ ᱚᱱᱟ ᱜᱮ ᱱᱚᱜᱼᱚᱭ ᱢᱤᱫ ᱪᱟᱸᱫᱚ ᱜᱟᱱ ᱛᱟᱭᱚᱢ ᱟᱨᱦᱚᱸ ᱛᱮᱦᱮᱧ ᱫᱚ ᱚᱱᱟ ᱱᱤᱢ ᱰᱷᱟᱹᱨᱣᱟᱹᱜ ᱠᱚ ᱚᱪᱚᱜ ᱨᱩᱣᱟᱹᱲ ᱟᱠᱟᱫᱼᱟ᱾ ᱚᱱᱟ ᱧᱩᱛᱩᱢ ᱠᱟᱹᱴᱤᱡ ᱞᱟᱹᱭ ᱧᱚᱜ ᱵᱤᱱ, ᱩᱯᱨᱩᱢ᱾ ᱟᱹᱞᱤᱧ ᱫᱚ ᱥᱟᱦᱮᱵᱽ ᱥᱟᱱ ᱯᱷᱩᱨᱞᱟᱹ ᱥᱚᱨᱮᱱ᱾ ᱟᱪᱪᱷᱟ᱾ ᱟᱹᱛᱩ ᱫᱚ? ᱥᱤᱠᱟᱹᱲᱟ᱾ ᱛᱮᱦᱮᱧ ᱱᱚᱜᱼᱚᱭ ᱠᱟᱹᱢᱤ ᱦᱚᱨᱟ ᱦᱩᱭᱱᱟ, ᱪᱮᱫ ᱞᱟᱹᱜᱤᱫ? ᱱᱚᱣᱟ ᱫᱚ ᱟᱹᱞᱤᱧ ᱢᱤᱫᱴᱟᱝ ᱵᱷᱩᱞ ᱞᱤᱧ ᱠᱟᱹᱢᱤ ᱞᱮᱫ ᱛᱟᱦᱮᱸᱫ, ᱵᱟᱝ ᱜᱟᱱᱚᱜ ᱠᱚᱞᱤᱧ ᱜᱟᱱ ᱦᱚᱪᱚ ᱞᱮᱫ ᱛᱟᱦᱮᱸᱫ, ᱚᱱᱟ ᱛᱮᱜᱮ ᱫᱤᱥᱚᱢ ᱦᱚᱲ ᱠᱚ ᱵᱟᱨᱚᱱ ᱞᱤᱧ ᱛᱟᱦᱮᱸᱫ᱾ ᱦᱮᱸ, ᱱᱤᱢ ᱰᱷᱟᱹᱨᱣᱟᱹᱜ᱾ ᱱᱤᱢ ᱰᱷᱟᱹᱨᱣᱟᱹᱜ ᱟᱫ ᱞᱤᱧᱟ ᱠᱚ᱾ ᱟᱫᱚ ᱛᱮᱦᱮᱧ ᱫᱚ ᱱᱤᱢ ᱰᱷᱟᱹᱨᱣᱟᱹᱜ ᱫᱚ ᱪᱟᱵᱟᱭᱮᱱᱟ᱾ ᱪᱟᱵᱟᱭᱮᱱᱟ᱾ ᱟᱨ ᱢᱤᱫ ᱫᱤᱱ ᱱᱚᱝᱠᱟᱱᱟᱜ ᱫᱚ ᱵᱟᱹᱞᱤᱧ ᱠᱟᱹᱢᱤᱭᱟ᱾ ᱟᱪᱪᱷᱟ᱾ ᱟᱹᱵᱤᱱᱟᱜ ᱪᱮᱫ ᱠᱚ ᱫᱩᱠ ᱟᱹᱲᱤᱥ ᱠᱚ ᱚᱱᱠᱟ ᱢᱮᱱᱟᱜᱼᱟ? ᱫᱩᱠ ᱟᱹᱲᱤᱥ ᱫᱚ ᱪᱮᱫ ᱱᱤᱛᱚᱜ ᱫᱚ ᱵᱟᱹᱪᱩᱜᱼᱟ᱾ ᱟᱹᱞᱤᱧ ᱱᱚᱜᱼᱚ ᱱᱚᱝᱠᱟ ᱫᱤᱥᱚᱢ ᱦᱚᱲ ᱛᱮᱜᱮ ᱠᱚ ᱦᱮᱡ ᱧᱟᱢ ᱞᱤᱫᱤᱧ ᱛᱮ, ᱱᱚᱣᱟ ᱫᱚ ᱵᱷᱩᱞᱮᱢ ᱠᱟᱹᱢᱤ ᱟᱠᱟᱫᱼᱟ ᱢᱮᱱᱛᱮ᱾ ᱟᱫᱚ ᱛᱮᱦᱮᱧ ᱤᱠᱟᱹ ᱠᱟᱜ ᱢᱮᱱᱛᱮ, ᱮᱱᱠᱷᱟᱱ ᱫᱚ ᱫᱮᱥ ᱯᱟᱨᱜᱟᱱᱟ ᱠᱚ ᱡᱚᱛᱚ ᱦᱚᱲ ᱠᱚᱜᱮ ᱠᱚ ᱦᱮᱡ ᱞᱮᱱ ᱛᱮᱠᱚ ᱵᱟᱨᱚᱱ ᱦᱚᱴᱚ ᱠᱤᱫᱤᱧ ᱛᱟᱦᱮᱸᱫ, ᱛᱮᱦᱮᱧ ᱫᱚᱧ ᱯᱷᱟᱭᱱᱟᱞ ᱠᱮᱜᱼᱟ᱾ ᱯᱷᱟᱭᱱᱟᱞ ᱠᱮᱜᱼᱟ, ᱟᱪᱪᱷᱟ, ᱥᱟᱨᱦᱟᱣ, ᱥᱟᱨᱦᱟᱣ᱾ ᱡᱟᱦᱟᱸᱭ ᱠᱚᱲᱟ ᱚᱲᱟᱜ ᱨᱤᱱ ᱦᱚᱲ ᱠᱚ ᱱᱤᱢ ᱰᱷᱟᱹᱨᱣᱟᱹᱜ ᱞᱮᱫ ᱠᱚᱣᱟ ᱟᱨ ᱵᱟᱝᱢᱟ ᱟᱡ ᱨᱤᱱ ᱟᱭᱳᱼᱵᱟᱵᱟ ᱟᱨ ᱵᱚᱭᱦᱟ ᱠᱚᱠᱚ ᱱᱤᱢ ᱰᱷᱟᱹᱨᱣᱟᱹᱜ ᱞᱮᱫ ᱠᱚᱣᱟ, ᱚᱱᱟ ᱱᱤᱢ ᱰᱷᱟᱹᱨᱣᱟᱹᱜ ᱦᱚᱸᱠᱚ ᱚᱪᱚᱜ ᱨᱩᱣᱟᱹᱲ ᱟᱠᱟᱫᱼᱟ᱾ ᱢᱮᱱᱫᱚ ᱡᱟᱦᱟᱸᱭ ᱠᱚᱲᱟ ᱠᱩᱲᱤ ᱢᱮᱱᱟᱜ ᱟᱠᱟᱫ ᱠᱤᱱᱟ, ᱱᱩᱠᱤᱱ ᱫᱚ ᱟᱛᱳ ᱨᱮᱜᱮ ᱱᱤᱛ ᱫᱚ ᱵᱟᱹᱱᱩᱜ ᱟᱠᱟᱫ ᱠᱤᱱᱟ, ᱪᱮ ᱩᱱᱠᱤᱱ ᱫᱚ ᱵᱷᱮᱜᱟᱨ ᱨᱮᱜᱮ ᱠᱤᱱ ᱛᱟᱦᱮᱱᱟ ᱢᱮᱱᱛᱮ ᱠᱚ ᱨᱟᱭ ᱟᱠᱟᱫᱼᱟ᱾ ᱱᱚᱣᱟ ᱱᱤᱢᱰᱷᱟᱹᱨᱩᱣᱟᱹ ᱚᱪᱚᱜ ᱨᱮ ᱢᱮᱨᱚᱢ ᱵᱚᱫᱟ ᱢᱤᱫᱴᱟᱝ ᱠᱚ ᱵᱚᱸᱜᱟ ᱞᱮᱫᱮᱭᱟ, ᱤᱱᱟᱹ ᱛᱟᱭᱚᱢ ᱯᱩᱸᱰ ᱥᱤᱢ ᱢᱤᱫᱴᱟᱝ ᱠᱚ ᱵᱚᱸᱜᱟ ᱞᱮᱫᱮᱭᱟ ᱟᱨ ᱟᱨᱟᱜ ᱦᱮᱲᱟᱜ ᱠᱟᱞᱚᱴ ᱠᱚ ᱵᱚᱸᱜᱟ ᱞᱮᱫᱮᱭᱟ᱾ ᱤᱱᱟᱹ ᱛᱟᱭᱚᱢ ᱦᱟᱺᱰᱤ ᱢᱤᱫ ᱴᱩᱠᱩᱡ ᱟᱨ ᱠᱷᱟᱞᱟᱜ ᱦᱚᱞᱚᱝ ᱥᱤᱸᱫᱩᱨ ᱮᱢᱟᱱ ᱛᱮᱢᱟᱱᱟᱜ ᱠᱚ ᱵᱚᱸᱜᱟ ᱦᱩᱭ ᱞᱮᱱᱟ᱾ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾